ᱵᱟᱥᱠᱮ ᱜᱚᱢᱠᱮᱭᱟᱜ ᱥᱟᱨᱦᱟᱣ ᱟᱠᱷᱲᱟ, ᱢᱟᱨᱟᱝ ᱯᱟᱨᱥᱮᱛ ᱜᱚᱢᱠᱮ, ᱢᱟᱹᱱᱟᱱ ᱯᱮᱲᱟ ᱠᱚ, ᱟᱨ ᱱᱚᱣᱟ ᱞᱟᱞᱜᱚᱲ ᱪᱟᱸᱜᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱨ ᱟᱯᱮ ᱥᱟᱢᱟᱝ ᱨᱮ ᱫᱩᱲᱩᱵ ᱟᱠᱟᱱ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱟᱨ ᱦᱩᱰᱤᱧ ᱠᱚᱫᱚ ᱫᱩᱞᱟᱹᱲ ᱠᱚ᱾ ᱛᱮᱦᱮᱧ ᱟᱵᱚ ᱱᱚᱰᱮ ᱵᱚᱱ ᱡᱟᱣᱨᱟ ᱟᱠᱟᱱᱟ ᱢᱟᱱᱚᱛᱟᱱ ᱛᱟᱨᱟᱥᱤᱧ ᱵᱟᱥᱠᱮ ᱜᱚᱢᱠᱮᱭᱟᱜ ᱥᱟᱨᱦᱟᱣ᱾ ᱱᱚᱣᱟ ᱥᱟᱨᱦᱟᱣ ᱫᱚ ᱟᱹᱰᱤ ᱦᱚᱲ ᱵᱚᱱ ᱵᱟᱰᱟᱭ ᱜᱮᱭᱟ ᱡᱮ ᱡᱚᱛᱚ ᱥᱮᱨᱢᱟ ᱜᱮ ᱫᱤᱞᱞᱤ ᱨᱮᱭᱟᱜ ᱡᱟᱦᱟᱸ ᱥᱟᱦᱤᱛᱛᱚ ᱮᱠᱟᱰᱮᱢᱤ ᱢᱮᱱᱟᱜ ᱫᱚ, ᱚᱱᱟ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱯᱟᱹᱨᱥᱤ ᱠᱚ ᱥᱚᱝᱵᱤᱫᱷᱟᱱ ᱨᱮᱱᱟᱜ ᱚᱥᱴᱚᱢ ᱛᱚᱯᱥᱤᱞ ᱨᱮ ᱥᱮᱞᱮᱫ ᱟᱠᱟᱱ ᱫᱚ, ᱡᱚᱛᱚ ᱯᱟᱹᱨᱥᱤ ᱨᱮᱱ ᱜᱮ ᱚᱱᱚᱞᱤᱭᱟᱹ ᱠᱚ, ᱡᱟᱦᱟᱸᱭ ᱠᱚ ᱚᱞᱮᱫ ᱫᱚ, ᱪᱷᱟᱯᱟ ᱯᱟᱨᱥᱟᱞ ᱟᱠᱟᱱ ᱯᱩᱛᱷᱤ ᱠᱚ, ᱚᱱᱟ ᱠᱚ ᱯᱟᱦᱴᱟ ᱠᱷᱚᱱᱟᱜ ᱥᱟᱦᱤᱛᱛᱚ ᱮᱠᱟᱰᱮᱢᱤ ᱯᱟᱦᱴᱟ ᱠᱷᱚᱱᱟᱜ ᱥᱤᱨᱯᱟᱹᱭ ᱪᱟᱞ ᱟᱠᱚᱣᱟ᱾ ᱟᱵᱚ ᱥᱟᱱᱛᱟᱲᱤ ᱯᱟᱹᱨᱥᱤ ᱥᱟᱶᱦᱮᱫ ᱨᱮ ᱚᱞᱪᱤᱠᱤ ᱛᱮ ᱚᱞ ᱟᱠᱟᱫ ᱡᱟᱦᱟᱸ ᱯᱩᱛᱷᱤ ᱠᱚ, ᱚᱱᱟ ᱢᱩᱫᱽᱨᱮ ᱱᱩᱭ ᱛᱟᱨᱟᱥᱤᱧ ᱵᱟᱥᱠᱮ ᱜᱚᱢᱠᱮᱭᱟᱜ ᱢᱤᱫᱴᱟᱝ ᱠᱟᱹᱦᱱᱤ ᱯᱩᱛᱷᱤ ᱡᱚᱵᱟ ᱵᱟᱦᱟ᱾ ᱱᱚᱣᱟ ᱡᱚᱵᱟ ᱵᱟᱦᱟ ᱜᱮ ᱥᱟᱱᱛᱟᱲᱤ ᱥᱟᱶᱦᱮᱫ ᱨᱮᱫᱚ ᱪᱟᱞᱟᱣᱮᱱ ᱥᱮᱨᱢᱟ ᱨᱮᱫᱚ ᱥᱚᱨᱮᱥ ᱩᱛᱟᱹᱨ ᱢᱮᱱᱛᱮ ᱵᱟᱪᱷᱟᱣ ᱟᱠᱟᱱᱟ᱾ ᱟᱨ ᱚᱱᱟᱜᱮ ᱪᱟᱞᱟᱣᱮᱱ, ᱪᱟᱞᱟᱜ ᱠᱟᱱ ᱪᱟᱸᱫᱳ ᱨᱮᱭᱟᱜ 12 ᱢᱟᱹᱦᱤᱛ ᱦᱤᱞᱳᱜ ᱫᱤᱞᱞᱤ ᱨᱮ ᱚᱱᱟ ᱥᱤᱨᱯᱟᱹ ᱠᱚ ᱪᱟᱞ ᱟᱫᱮᱭᱟ, ᱥᱟᱦᱤᱛᱛᱚ ᱮᱠᱟᱰᱮᱢᱤ ᱥᱤᱨᱯᱟᱹ᱾ ᱱᱚᱣᱟ ᱢᱟᱲᱟᱝ ᱟᱵᱚᱨᱮᱱ ᱟᱹᱰᱤᱜᱟᱱ ᱚᱱᱚᱞᱤᱭᱟᱹ ᱠᱚ ᱥᱟᱦᱤᱛᱛᱚ ᱮᱠᱟᱰᱮᱢᱤ ᱥᱤᱨᱯᱟᱹ ᱠᱚ ᱧᱟᱢ ᱟᱠᱟᱫ ᱛᱟᱵᱚᱱᱟ᱾ ᱯᱳᱭᱞᱳ ᱩᱛᱟᱹᱨ ᱫᱚᱭ ᱧᱟᱢ ᱞᱮᱫᱟ ᱱᱤᱛᱚᱜ ᱵᱚᱸᱜᱟ ᱛᱟᱞᱟ ᱟᱠᱟᱱ ᱡᱚᱫᱩᱢᱩᱱᱤ ᱵᱮᱥᱨᱟ ᱜᱚᱢᱠᱮ, ᱵᱷᱟᱵᱽᱱᱟ ᱚᱱᱚᱬᱦᱮ ᱯᱩᱛᱷᱤ ᱠᱷᱟᱹᱛᱤᱨ ᱛᱮ᱾ ᱟᱫᱚ ᱛᱮᱦᱮᱧ ᱱᱩᱭ ᱛᱟᱨᱟᱥᱤᱧ ᱵᱟᱥᱠᱮ ᱜᱚᱢᱠᱮ, ᱱᱩᱭ ᱫᱚ ᱟᱵᱚ ᱱᱚᱰᱮᱱᱤᱡ ᱦᱚᱲ ᱠᱟᱱ ᱜᱮᱭᱟᱭ, ᱡᱷᱟᱲᱜᱨᱟᱢ ᱡᱮᱞᱟ ᱨᱤᱱᱤᱡ ᱦᱚᱲ, ᱞᱟᱞᱜᱚᱲ ᱛᱷᱟᱱᱟ ᱨᱤᱱᱤᱡ ᱦᱚᱲ, ᱯᱟᱯᱩᱲᱤ ᱟᱹᱛᱩ ᱨᱤᱱᱤᱡ ᱦᱚᱲ ᱠᱟᱱᱟᱭ᱾ ᱞᱟᱹᱭ ᱞᱮᱠᱷᱟᱱ ᱜᱮ ᱱᱚᱣᱟ ᱠᱚᱨᱮ ᱜᱮ ᱦᱟᱨᱟ ᱵᱩᱨᱩ ᱟᱠᱟᱱᱟ᱾ ᱱᱚᱰᱮᱱᱟᱜ ᱦᱚᱭ, ᱱᱚᱰᱮᱱᱟᱜ ᱫᱟᱜ, ᱱᱚᱰᱮᱱᱟᱜ ᱵᱤᱨ ᱵᱩᱨᱩ ᱥᱟᱞᱟᱜ ᱜᱟᱛᱮ ᱠᱟᱛᱮ ᱜᱮ ᱟᱹᱠᱤᱞ ᱜᱮᱭᱟᱱ ᱠᱟᱛᱮ ᱱᱟᱞᱦᱟ ᱛᱩᱢᱟᱹᱞ ᱟᱠᱟᱱᱟᱭ, ᱥᱮ ᱱᱤᱛ ᱦᱚᱸ ᱱᱟᱞᱦᱟ ᱛᱩᱢᱟᱹᱞ ᱠᱟᱛᱮ ᱥᱟᱶᱦᱮᱫ ᱮ ᱪᱟᱨᱪᱟᱣ ᱮᱫᱟ᱾ ᱟᱫᱚ ᱱᱩᱭ ᱫᱚ ᱛᱟᱨᱟᱥᱤᱧ ᱵᱟᱥᱠᱮ ᱢᱮᱱᱛᱮ ᱵᱚᱱ ᱵᱟᱰᱟᱭᱮ ᱠᱟᱱᱟ᱾ ᱩᱱᱤ ᱫᱚ ᱴᱤᱥᱤ ᱵᱟᱥᱠᱮ ᱦᱚᱸᱠᱚ ᱢᱮᱛᱟᱭ ᱠᱟᱱ ᱜᱮᱭᱟ᱾ ᱱᱩᱭᱟᱜ ᱥᱟᱹᱨᱤ ᱥᱮ ᱟᱥᱚᱞ ᱧᱩᱛᱩᱢ ᱫᱚ ᱦᱩᱭᱩᱜ ᱠᱟᱱᱟ ᱴᱩᱨᱤᱭᱟᱹᱪᱟᱸᱫᱽ ᱵᱟᱥᱠᱮ᱾ ᱟᱫᱚ ᱱᱩᱭ ᱴᱩᱨᱤᱭᱟᱹᱪᱟᱸᱫᱽ ᱵᱟᱥᱠᱮ ᱜᱚᱢᱠᱮ, ᱱᱩᱭ ᱥᱟᱞᱟᱜ ᱤᱧᱟᱹᱜ ᱠᱟᱛᱷᱟᱧ ᱢᱮᱱ ᱮᱫᱟ, ᱩᱯᱨᱩᱢ ᱫᱚ ᱟᱹᱰᱤ ᱛᱟᱭᱚᱢ ᱛᱮᱜᱮ, ᱡᱟᱦᱟᱸ ᱫᱚ ᱡᱤᱣᱤ ᱧᱩᱛᱩᱢᱟᱱ ᱥᱟᱶᱦᱮᱫ ᱥᱟᱠᱟᱢ, ᱯᱮ ᱪᱟᱸᱫᱚᱠᱤᱭᱟᱹ ᱥᱟᱶᱦᱮᱫ ᱥᱟᱠᱟᱢ ᱡᱟᱣᱜᱮ ᱪᱷᱟᱯᱟ ᱩᱰᱩᱠᱮᱫ ᱠᱟᱱ ᱦᱚᱞᱫᱤᱭᱟ ᱨᱮᱭᱟᱜ ᱵᱟᱵᱩᱯᱩᱨ ᱦᱟᱭ ᱥᱠᱩᱞ ᱠᱷᱚᱱ, ᱚᱱᱟ ᱡᱤᱣᱤ ᱥᱟᱶᱦᱮᱫ ᱥᱟᱠᱟᱢ ᱧᱟᱢ ᱠᱟᱛᱮ ᱜᱮ ᱚᱱᱟ ᱨᱮ ᱤᱧ ᱫᱚᱧ ᱚᱞ ᱵᱟᱲᱟᱭᱮᱫ ᱛᱟᱦᱮᱸᱫ ᱡᱟᱦᱟᱸ ᱞᱮᱠᱟ ᱜᱮ᱾ ᱟᱡ ᱦᱚᱸ ᱵᱟᱹᱧ ᱩᱨᱩᱢᱮᱭᱟ, ᱤᱧ ᱦᱚᱸ ᱵᱟᱭ ᱩᱨᱩᱢᱤᱧ ᱛᱟᱦᱮᱸᱫᱼᱟ᱾ ᱪᱤᱴᱷᱤ ᱛᱮᱜᱮ ᱚᱞ ᱠᱳᱞᱚᱜᱼᱟ, ᱟᱡ ᱦᱚᱸᱧ ᱧᱮᱞᱟ, ᱟᱫᱚ ᱯᱟᱞᱮ ᱠᱩᱥᱤ ᱵᱟᱲᱟ ᱠᱟᱣᱟᱫ ᱛᱮ ᱪᱷᱟᱯᱟ ᱦᱚᱸᱭ ᱪᱷᱟᱯᱟ ᱟᱠᱟᱫ ᱜᱮᱛᱤᱧᱟ᱾ ᱟᱫᱚ ᱱᱩᱭ ᱥᱟᱞᱟᱜ ᱩᱯᱨᱩᱢ ᱫᱚ ᱛᱮᱦᱮᱧ ᱠᱷᱚᱱ 20 ᱥᱮᱨᱢᱟ ᱢᱟᱲᱟᱝ ᱨᱮ ᱟᱪᱠᱟ ᱜᱮ ᱦᱩᱭᱮᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱢᱤᱫᱴᱟᱝ ᱦᱮᱞᱢᱮᱞ ᱢᱮᱫᱽᱱᱤᱯᱩᱨ ᱵᱟᱡᱟᱨ ᱨᱮ ᱦᱩᱭ ᱞᱮᱱᱟ᱾ ᱚᱱᱟ ᱢᱮᱫᱽᱱᱤᱯᱩᱨ ᱵᱟᱡᱟᱨ ᱨᱮᱭᱟᱜ ᱡᱮᱞᱟ ᱯᱚᱨᱤᱥᱚᱫ ᱨᱮᱱᱟᱜ ᱡᱟᱦᱟᱸ ᱦᱚᱞ ᱢᱮᱱᱟᱜ ᱫᱚ, ᱚᱸᱰᱮ ᱜᱮ ᱫᱟᱠᱟ ᱡᱚᱢ ᱚᱠᱛᱮ ᱟᱪᱠᱟᱭ ᱠᱩᱞᱤᱧ ᱠᱟᱱᱟᱭ ᱡᱮ, "ᱵᱟᱹᱵᱩ, ᱵᱚᱭᱦᱟ, ᱟᱢ ᱫᱚ ᱚᱠᱟ ᱨᱤᱱᱤᱡ ᱠᱟᱱᱟᱢ?" ᱟᱫᱚᱧ ᱢᱮᱛᱟᱭ, "ᱥᱤᱞᱫᱟᱹ᱾" "ᱥᱤᱞᱫᱟᱹ ᱫᱚ ᱚᱠᱟ ᱡᱟᱭᱜᱟ?" ᱟᱫᱚᱧ ᱢᱮᱛᱟᱭ ᱠᱟᱱᱟ, "ᱦᱮᱞᱟᱠᱟᱴᱟ᱾" ᱞᱟᱹᱭᱫᱟ, "ᱪᱮᱫ ᱛᱟᱢ ᱧᱩᱛᱩᱢ?" ᱟᱫᱚᱧ ᱢᱮᱛᱟᱭ ᱠᱟᱱᱟ, "ᱥᱤᱝᱨᱟᱹᱭ ᱢᱩᱨᱢᱩ᱾" ᱞᱟᱹᱭᱫᱟ, "ᱟᱢ ᱜᱮ ᱠᱤ ᱨᱟᱭᱵᱟᱨ ᱢᱩᱨᱢᱩ ᱫᱚ?" ᱞᱟᱹᱭᱫᱟᱹᱧ, "ᱦᱳᱭ᱾" ᱢᱟᱱᱮ, ᱤᱧ ᱡᱟᱦᱟᱸ ᱠᱚᱧ ᱚᱞ ᱵᱟᱲᱟᱭᱮᱫ ᱛᱟᱦᱮᱸ ᱫᱚ, ᱚᱱᱟ ᱨᱟᱭᱵᱟᱨ ᱢᱩᱨᱢᱩ ᱧᱩᱛᱩᱢ ᱛᱮᱜᱮ ᱚᱱᱟᱧ ᱚᱞᱮᱫ ᱛᱟᱦᱮᱸᱫᱼᱟ᱾ ᱟᱫᱚ ᱨᱟᱭᱵᱟᱨ ᱢᱩᱨᱢᱩ ᱪᱮᱫᱟᱜ ᱤᱧ ᱨᱟᱭᱵᱟᱨ ᱢᱩᱨᱢᱩ ᱠᱮᱫᱟ, ᱚᱱᱟ ᱫᱚ ᱛᱟᱦᱮᱸ ᱦᱚᱪᱚᱣᱟᱱ, ᱮᱴᱟᱜ ᱫᱤᱱ ᱚᱱᱟ ᱫᱚᱵᱚᱱ ᱛᱷᱩᱛᱤᱭᱟ᱾ ᱢᱮᱱᱠᱷᱟᱱ ᱛᱮᱦᱮᱧ ᱫᱚ ᱱᱚᱜᱼᱚᱭ ᱡᱮ ᱧᱟᱯᱟᱢ ᱦᱩᱭᱮᱱ ᱫᱚ, ᱟᱫᱚ ᱩᱱᱜᱮ ᱟᱡ ᱦᱚᱸᱧ ᱵᱟᱰᱟᱭ ᱠᱮᱫᱮᱭᱟ, ᱱᱩᱭ ᱜᱮ ᱴᱤᱥᱤ ᱵᱟᱥᱠᱮ ᱫᱚ, ᱟᱨ ᱱᱩᱭ ᱜᱮ ᱴᱩᱨᱤᱭᱟᱹᱪᱟᱸᱫᱽ ᱵᱟᱥᱠᱮ ᱫᱚ, ᱟᱨ ᱱᱩᱭ ᱜᱮ ᱦᱩᱭᱩᱜ ᱠᱟᱱᱟ ᱛᱟᱨᱟᱥᱤᱧ ᱵᱟᱥᱠᱮ ᱫᱚ᱾ ᱟᱫᱚ ᱱᱩᱭ ᱜᱚᱢᱠᱮ ᱥᱟᱞᱟᱜ ᱧᱟᱯᱟᱢ ᱢᱟᱲᱟᱝ ᱨᱮᱜᱮ ᱟᱭᱟᱜ ᱡᱟᱦᱟᱸ ᱯᱳᱭᱞᱳ ᱚᱞ ᱡᱟᱞᱟ, ᱠᱳᱞᱠᱟᱛᱟ ᱵᱟᱞᱤ ᱦᱟᱣᱲᱟ ᱠᱷᱚᱱ ᱢᱟᱨᱥᱟᱞ ᱜᱟᱶᱛᱟ ᱯᱟᱦᱴᱟ ᱥᱮᱫ ᱠᱷᱚᱱ ᱡᱟᱦᱟᱸ ᱨᱤᱢᱤᱞ ᱧᱩᱛᱩᱢᱟᱱ ᱪᱟᱸᱫᱚᱠᱤᱭᱟᱹ ᱥᱟᱶᱦᱮᱫ ᱥᱟᱠᱟᱢ ᱪᱷᱟᱯᱟ ᱩᱰᱩᱠᱚᱜ ᱛᱟᱦᱮᱸᱫ ᱫᱚ, ᱚᱱᱟ ᱨᱮᱭᱟᱜ ᱥᱴᱚᱞ ᱯᱟᱴᱟᱵᱤᱸᱫᱷᱟᱹ ᱯᱚᱨᱚᱵᱽ ᱨᱮ ᱛᱟᱦᱮᱱ ᱛᱟᱦᱮᱸᱫ, ᱢᱟᱨᱥᱟᱞ ᱜᱟᱶᱛᱟ ᱠᱚᱣᱟᱜ ᱯᱩᱛᱷᱤ ᱫᱚᱠᱟᱱ᱾ ᱟᱫᱚ ᱚᱱᱟ ᱨᱤᱢᱤᱞ ᱨᱮᱜᱮ ᱚᱸᱰᱮ ᱢᱤᱫᱴᱟᱝ ᱮᱰᱵᱷᱮᱴᱟᱭᱤᱡᱽᱢᱮᱱᱴ ᱚᱞ ᱛᱟᱦᱮᱱ ᱛᱟᱦᱮᱸᱫᱼᱟ ᱡᱮ ᱡᱟᱞᱟᱭ ᱡᱚᱵᱮ ᱟᱠᱟᱱ ᱯᱟᱴᱟᱵᱤᱸᱫᱷᱟᱹ ᱯᱚᱨᱚᱵᱽ ᱴᱟᱺᱰᱤ ᱨᱮ, ᱛᱟᱨᱟᱥᱤᱧ ᱵᱟᱥᱠᱮᱭᱟᱜ ᱡᱟᱞᱟᱭ ᱡᱚᱵᱮ ᱟᱠᱟᱱ ᱯᱟᱴᱟᱵᱤᱸᱫᱷᱟᱹ ᱯᱚᱨᱚᱵᱽ ᱴᱟᱺᱰᱤ ᱨᱮ᱾ ᱢᱟᱱᱮ ᱡᱟᱞᱟ ᱧᱟᱢᱚᱜᱼᱟ, ᱡᱟᱞᱟ ᱧᱩᱛᱩᱢᱟᱱ ᱚᱱᱚᱬᱦᱮ ᱯᱩᱛᱷᱤ ᱧᱟᱢᱚᱜᱼᱟ᱾ ᱤᱱᱟᱹ ᱛᱟᱭᱚᱢ ᱟᱹᱛᱩᱜ ᱢᱮᱨᱮ ᱴᱟᱴᱤ ᱡᱷᱟᱹᱨᱤ᱾ ᱟᱨ ᱤᱱᱟᱹ ᱛᱟᱭᱚᱢ ᱫᱚ ᱢᱤᱫ ᱫᱷᱟᱣ ᱠᱚᱭᱚᱜ ᱢᱮ, ᱡᱟᱦᱟᱸ ᱡᱮᱱᱟᱨᱮᱞ ᱱᱚᱞᱮᱡᱽ᱾ ᱱᱚᱝᱠᱟ ᱠᱟᱛᱮ ᱛᱮᱦᱮᱧ 31 ᱜᱚᱴᱟᱝ ᱞᱮᱠᱟ ᱟᱭᱟᱜ ᱡᱤᱭᱚᱱ ᱨᱮ ᱱᱤᱛᱚᱜ ᱫᱷᱟᱹᱨᱤᱡ ᱛᱮ ᱪᱷᱟᱯᱟ ᱚᱰᱚᱠ ᱟᱠᱟᱱ ᱯᱩᱛᱷᱤ ᱠᱟᱱᱟ ᱢᱮᱱᱛᱮᱧ ᱵᱟᱰᱟᱭ ᱟᱠᱟᱫᱟ᱾ ᱚᱱᱟ ᱢᱩᱫᱽᱨᱮ ᱥᱟᱯᱲᱟᱣ ᱯᱩᱛᱷᱤ ᱠᱚᱦᱚᱸ ᱢᱮᱱᱟᱜ ᱜᱮᱛᱟᱭᱟ, ᱡᱟᱦᱟᱸ ᱫᱚ ᱟᱹᱰᱤᱜᱟᱱ ᱚᱱᱚᱞᱤᱭᱟᱹ ᱠᱚᱣᱟᱜ, ᱚᱱᱚᱬᱦᱤᱭᱟᱹ ᱠᱚᱣᱟᱜ ᱚᱞ ᱠᱚ ᱟᱡ ᱮ ᱪᱷᱟᱯᱟ ᱚᱰᱚᱠ ᱠᱟᱫᱟ ᱥᱮ ᱥᱟᱯᱲᱟᱣ ᱠᱟᱛᱮ ᱪᱷᱟᱯᱟ ᱚᱰᱚᱠ ᱠᱟᱫᱟ᱾ ᱟᱫᱚ ᱱᱚᱜᱼᱚ ᱱᱩᱱᱟᱹᱜ ᱜᱟᱱ ᱯᱩᱛᱷᱤ, ᱱᱩᱱᱟᱹᱜ ᱜᱟᱱ ᱯᱩᱛᱷᱤ ᱯᱚᱛᱚᱵ ᱚᱞ ᱠᱟᱛᱮ ᱛᱮᱦᱮᱧ ᱥᱟᱱᱛᱟᱲᱤ ᱥᱟᱶᱦᱮᱫ ᱟᱨ ᱥᱟᱱᱛᱟᱲᱤ ᱯᱟᱹᱨᱥᱤ ᱫᱚᱭ ᱠᱤᱥᱟᱹᱬ ᱠᱟᱫᱟ᱾ ᱟᱫᱚ ᱱᱩᱭ ᱜᱚᱢᱠᱮ ᱤᱧ ᱩᱭᱦᱟᱹᱨ ᱛᱮᱧ ᱦᱟᱦᱟᱲᱟᱧ ᱵᱩᱡᱷᱟᱹᱣᱟ, ᱛᱤᱱ ᱨᱮᱫᱚᱭ ᱚᱞᱟ, ᱛᱤᱱ ᱨᱮᱫᱚᱭ ᱚᱞᱟ, ᱟᱨ ᱛᱤᱱ ᱨᱮᱫᱚ ᱟᱭᱟᱜ ᱜᱷᱟᱨᱚᱸᱡᱽ ᱨᱮᱭᱟᱜ ᱠᱟᱹᱢᱤᱭᱟ, ᱟᱨ ᱛᱤᱱ ᱨᱮᱫᱚ ᱱᱟᱞᱦᱟ ᱛᱩᱢᱟᱹᱞ ᱠᱟᱛᱮ ᱟᱹᱥᱩᱞᱚᱜ ᱠᱟᱱᱟ᱾ ᱤᱧ ᱦᱟᱦᱟᱲᱟᱧ ᱵᱩᱡᱷᱟᱹᱣ ᱜᱮᱭᱟ ᱱᱚᱣᱟ᱾ ᱟᱨ ᱢᱤᱫᱴᱟᱝ ᱩᱭᱦᱟᱹᱨ ᱛᱤᱧ ᱩᱭᱦᱟᱹᱨ ᱟᱹᱪᱩᱨᱟ ᱡᱮ ᱱᱩᱱᱟᱹᱜ ᱜᱟᱱ ᱯᱩᱛᱷᱤ ᱢᱟᱧ ᱚᱞ ᱠᱮᱫᱟ, ᱢᱮᱱᱠᱷᱟᱱ ᱛᱮᱦᱮᱧ ᱡᱟᱦᱟᱸ ᱯᱩᱛᱷᱤ ᱯᱚᱛᱚᱵ ᱚᱞ ᱠᱟᱛᱮ ᱪᱷᱟᱯᱟ ᱨᱮᱱᱟᱜ ᱡᱟᱦᱟᱸ ᱞᱮᱠᱟ ᱠᱷᱚᱨᱪᱟ ᱵᱟᱲᱦᱟᱣ ᱟᱠᱟᱱ ᱫᱚ, ᱱᱚᱣᱟ ᱠᱷᱚᱨᱚᱪ ᱠᱷᱚᱨᱪᱟ ᱚᱠᱟ ᱞᱮᱠᱟᱛᱮ ᱥᱟᱢᱵᱲᱟᱣ ᱠᱟᱛᱮ ᱛᱮᱦᱮᱧ ᱫᱤᱥᱚᱢ ᱛᱟᱞᱟᱨᱮ ᱱᱚᱣᱟ ᱯᱩᱛᱷᱤ ᱯᱚᱛᱚᱵ ᱠᱚᱭ ᱫᱤᱥᱚᱢ ᱦᱚᱲᱟᱜ ᱛᱤᱨᱮᱭ ᱪᱟᱞ ᱮᱫᱟ᱾ ᱟᱫᱚ ᱛᱮᱦᱮᱧ ᱱᱚᱣᱟ ᱡᱚᱵᱟ ᱵᱟᱦᱟ ᱧᱩᱛᱩᱢᱟᱱ ᱡᱟᱦᱟᱸ ᱯᱩᱛᱷᱤ, ᱛᱮᱦᱮᱧ ᱡᱚᱵᱟ ᱵᱟᱦᱟ ᱧᱩᱛᱩᱢᱟᱱ ᱯᱩᱛᱷᱤ ᱠᱷᱟᱹᱛᱤᱨ ᱛᱮ ᱫᱤᱞᱞᱤ ᱨᱮᱭᱟᱜ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱ ᱥᱤᱨᱯᱟᱹ ᱠᱚ ᱮᱢᱟᱫᱮᱭᱟ᱾ ᱱᱚᱣᱟ ᱫᱚ ᱟᱹᱰᱤ ᱜᱚᱨᱚᱵᱽ ᱨᱮᱭᱟᱜ ᱠᱟᱱᱟ, ᱟᱹᱰᱤ ᱨᱟᱹᱥᱠᱟᱹ ᱨᱮᱭᱟᱜ ᱠᱟᱱᱟ᱾ ᱛᱮᱦᱮᱧ ᱫᱚ ᱟᱭᱟᱜ ᱢᱟᱹᱱ ᱫᱚ ᱵᱟᱝ ᱠᱟᱱᱟ, ᱱᱚᱣᱟ ᱫᱚ ᱟᱵᱚ ᱥᱟᱱᱟᱢ ᱥᱟᱱᱛᱟᱲᱤ ᱯᱟᱹᱨᱥᱤ ᱛᱮᱵᱚᱱ ᱨᱚᱲᱮᱫ ᱥᱟᱱᱟᱢ ᱦᱚᱲᱟᱜ ᱢᱟᱹᱱ ᱠᱟᱱ ᱛᱟᱵᱚᱱᱟ ᱱᱚᱣᱟ ᱫᱚ᱾ ᱟᱨ ᱚᱱᱟ ᱠᱷᱟᱹᱛᱤᱨ ᱛᱮᱦᱮᱧ ᱟᱵᱚ ᱵᱚᱱ ᱥᱟᱨᱦᱟᱣᱮ ᱠᱟᱱᱟ᱾ ᱟᱥᱚᱜ ᱟᱵᱚᱱ ᱛᱟᱭᱚᱢ ᱫᱤᱱ ᱟᱨᱦᱚᱸ ᱟᱵᱚ ᱠᱚ ᱞᱟᱹᱜᱤᱫ ᱱᱟᱯᱟᱭ ᱱᱟᱯᱟᱭ ᱯᱩᱛᱷᱤ ᱚᱞ ᱠᱟᱛᱮ ᱟᱵᱚ ᱠᱚ ᱛᱟᱞᱟᱨᱮ ᱥᱚᱫᱚᱨᱟ ᱟᱨ ᱟᱵᱚᱱᱟᱜ ᱥᱟᱶᱦᱮᱫ ᱟᱨ ᱥᱟᱱᱛᱟᱲᱤ ᱯᱟᱹᱨᱥᱤ ᱦᱟᱨᱟ ᱵᱩᱨᱩᱭᱟ᱾ ᱟᱫᱚ ᱛᱮᱦᱮᱧᱟᱜ ᱱᱚᱣᱟ ᱥᱟᱨᱦᱟᱣ ᱟᱠᱷᱲᱟ ᱨᱮ ᱟᱵᱚ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱶᱛᱮ ᱢᱟᱱᱚᱛ ᱡᱚᱦᱟᱨ ᱤᱧ ᱪᱟᱞᱟᱭ ᱠᱟᱱᱟ, ᱥᱟᱶᱛᱮ ᱥᱮᱴᱮᱨ ᱨᱮ ᱢᱮᱱᱟᱭ ᱚᱲᱟᱜ ᱦᱚᱲ, ᱩᱱᱤᱭᱟᱜ ᱜᱚᱲᱚ ᱵᱟᱝ ᱛᱟᱦᱮᱸ ᱞᱮᱱᱠᱷᱟᱱ ᱛᱮᱦᱮᱧ ᱱᱩᱱᱟᱹᱜ ᱫᱷᱟᱹᱨᱤᱡ ᱚᱦᱚ ᱜᱮ ᱞᱟᱦᱟ ᱠᱚᱜᱼᱟ᱾ ᱩᱱᱤ ᱦᱚᱸ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱟᱫᱚ ᱱᱤᱱᱟᱹᱜ ᱜᱟᱱ ᱠᱟᱛᱷᱟᱧ ᱢᱮᱱ ᱠᱮᱫ ᱛᱟᱵᱚᱱᱟ, ᱚᱠᱛᱚ ᱵᱟᱹᱱᱩᱜ ᱛᱮ ᱱᱤᱭᱟᱹ ᱠᱟᱛᱷᱟ ᱢᱮᱱ ᱠᱟᱛᱮ ᱜᱮ ᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ᱾